ᱴᱷᱮᱸᱜᱟ ᱛᱤᱧ ᱫᱚ᱾ ᱭᱟ, ᱰᱷᱟᱸᱜᱟ ᱥᱮ? ᱦᱳᱭᱟ᱾ ᱭᱟ, ᱦᱟᱯᱮ, ᱦᱟᱯᱮ, ᱛᱟᱺᱜᱤᱧ ᱢᱮ, ᱢᱤᱫ ᱛᱮᱞᱟᱝ ᱪᱟᱞᱟᱜᱼᱟ᱾ ᱪᱚᱞᱚ, ᱪᱚᱞᱚ, ᱛᱚᱵᱮ ᱢᱤᱫ ᱛᱮᱜᱮ ᱞᱟᱝ ᱪᱟᱞᱟᱜᱼᱟ, ᱛᱚ ᱵᱟᱞᱟᱝ ᱵᱷᱤᱸᱫᱟᱹᱲᱚᱜᱼᱟ, ᱛᱚ ᱢᱤᱫ ᱛᱮᱜᱮ ᱞᱟᱝ ᱵᱷᱤᱸᱫᱟᱹᱲᱚᱜᱼᱟ᱾ ᱪᱚᱞᱚ, ᱪᱚᱞᱚ᱾ ᱪᱮᱞᱮᱭᱟ, ᱞᱟᱴᱷᱟ ᱦᱟᱲᱟᱢ ᱫᱚ ᱱᱮᱛᱟᱨ ᱫᱚ ᱧᱮᱯᱮᱞᱚᱜ ᱠᱚ ᱤᱫᱤ ᱵᱟᱲᱟᱭᱮᱫ ᱢᱮᱭᱟ ᱥᱮ ᱵᱟᱝ? ᱪᱤ, ᱩᱱᱤᱭᱟᱜ ᱠᱟᱛᱷᱟ ᱠᱚᱫᱚ ᱟᱞᱚᱢ ᱞᱟᱹᱭᱟ, ᱤᱱᱟᱹ ᱫᱤᱱ ᱜᱮ ᱮᱲᱮ ᱵᱟᱲᱟᱧ ᱠᱟᱱᱮ᱾ ᱤᱥᱤ᱾ ᱟᱡ ᱠᱷᱟᱹᱛᱤᱨ ᱛᱮ ᱥᱩᱴ ᱠᱚ ᱦᱚᱨᱚᱜ ᱦᱚᱨᱚᱜ ᱛᱤᱧ ᱦᱮᱲ ᱪᱟᱵᱟ ᱠᱮᱜᱼᱟ᱾ ᱟᱪᱪᱷᱟ᱾ ᱥᱟᱹᱨᱤ ᱥᱮ ᱠᱷᱟᱹᱞᱤ ᱤᱫᱤᱧ ᱠᱟᱱᱟ᱾ ᱟᱨᱦᱚᱸ ᱰᱷᱟᱸᱜᱟ ᱟᱢ ᱦᱟᱴ ᱠᱷᱚᱱ 100 ᱴᱟᱠᱟ ᱨᱮᱱᱟᱜ ᱨᱟᱱᱩᱧ ᱟᱹᱜᱩ ᱞᱮᱫ ᱛᱟᱦᱮᱸᱫ᱾ ᱟᱪᱪᱷᱟ᱾ ᱦᱟᱺᱰᱤ ᱦᱟᱹᱨ ᱵᱟᱠᱷᱨᱟ ᱛᱮ᱾ ᱳ ᱵᱟᱵᱟ ᱨᱮ, ᱪᱮᱫ ᱥᱤᱛᱩᱝ ᱭᱟ! ᱟᱹᱰᱤ ᱯᱚᱦᱚ ᱥᱤᱛᱩᱝ ᱠᱟᱱ ᱫᱚ᱾ ᱳᱦ, ᱟᱹᱰᱤ ᱪᱚᱨᱚᱠ ᱮ ᱦᱚᱭ ᱠᱮᱫ ᱫᱚ, ᱵᱟᱠᱷᱟᱱ ᱱᱚᱣᱟ ᱥᱤᱛᱩᱝ ᱨᱮ ᱛᱤᱱᱟᱹᱜ ᱮᱢ ᱟᱲᱮᱭᱟ? ᱭᱟ ᱰᱷᱟᱸᱜᱟ, ᱟᱢ ᱫᱚ ᱵᱟᱝ ᱥᱤᱛᱩᱝ ᱮᱫ ᱢᱮᱭᱟ ᱥᱮ? ᱱᱚᱰᱮ ᱦᱤᱡᱩᱜ ᱢᱮ, ᱩᱢᱩᱞ ᱨᱮ ᱠᱟᱹᱴᱤᱡ ᱫᱩᱲᱩᱵ ᱧᱚᱜᱚᱜ ᱢᱮ᱾ ᱪᱮᱫ ᱥᱤᱛᱩᱝ! ᱛᱮᱦᱮᱧ ᱢᱟ ᱟᱹᱰᱤ ᱯᱚᱦᱚ ᱥᱤᱛᱩᱝ ᱠᱟᱱ ᱫᱚ᱾ ᱦᱳᱭ ᱭᱟ᱾ ᱚᱠᱟ ᱫᱟᱜ ᱛᱮᱱᱟᱜ ᱦᱚᱸ ᱵᱟᱞᱟᱝ ᱟᱹᱜᱩᱣᱟᱱᱟ, ᱫᱟᱜ ᱛᱮᱱᱟᱜ ᱠᱚ ᱚᱠᱟ ᱠᱚᱨᱮ ᱞᱟᱝ ᱮᱲᱟᱣ ᱟᱹᱜᱩ ᱡᱚᱝᱟ? ᱚᱠᱟᱨᱮ ᱱᱚᱛᱮ ᱨᱮ ᱚᱠᱚᱭ ᱴᱷᱮᱱ ᱮᱲᱟᱣ ᱧᱚᱜ ᱟᱞᱟᱝ ᱢᱮ᱾ ᱦᱟᱱᱟ ᱴᱚᱞᱟ ᱥᱮᱱ ᱜᱮᱞᱟᱝ ᱪᱟᱞᱟᱜᱼᱟ᱾ ᱴᱚᱞᱟ ᱦᱚᱸ ᱟᱹᱰᱤ ᱥᱟᱺᱜᱤᱧ ᱨᱮᱜᱮ ᱧᱮᱞᱚᱜ ᱠᱟᱱ ᱫᱚ᱾ ᱦᱳᱭ, ᱟᱫᱚ ᱫᱟᱜ ᱠᱚ ᱛᱮᱛᱟᱝ ᱮᱱᱟ, ᱵᱟᱠᱷᱟᱱ ᱟᱫᱚ ᱚᱠᱟᱨᱮ ᱱᱚᱛᱮ ᱨᱮᱫᱚ ᱞᱟᱝ ᱧᱟᱢᱟ ᱫᱟᱜ ᱫᱚ? ᱪᱮᱫᱟᱜ? ᱪᱮᱫ ᱵᱤᱱ ᱪᱤᱱᱛᱟᱹᱜ ᱠᱟᱱ ᱛᱟᱵᱚᱱᱟ ᱱᱚᱝᱠᱟ ᱫᱚ ᱢᱟᱥᱮ, ᱦᱮᱸ? ᱦᱮᱸ, ᱟᱫᱚ ᱵᱟᱢ ᱪᱤᱱᱛᱟᱹᱭ ᱛᱮᱫᱚ ᱵᱟᱝ ᱜᱟᱱᱚᱜ ᱠᱟᱱ ᱫᱚ, ᱱᱚᱛᱮ ᱥᱤᱛᱩᱝ ᱟᱨ ᱱᱚᱛᱮ ᱡᱟᱹᱯᱩᱫ᱾ ᱡᱮ ᱚᱱᱠᱟ ᱵᱩᱡᱷᱟᱹᱜ ᱠᱟᱱᱟ, ᱟᱞᱚᱢ ᱢᱮᱱᱟ᱾ ᱪᱮᱫ ᱞᱮᱠᱟ ᱵᱩᱡᱷᱟᱹᱜ ᱠᱟᱱᱟ? ᱟᱹᱰᱤ ᱵᱟᱝ ᱴᱷᱤᱠ ᱵᱩᱡᱷᱟᱹᱜ ᱚᱱᱟ ᱫᱚ ᱟᱹᱞᱤᱧ ᱜᱮᱞᱤᱧ ᱵᱩᱡᱷᱟᱹᱣᱮᱫᱼᱟ ᱞᱤᱧ᱾ ᱦᱮᱸ, ᱛᱚᱵᱮ ᱞᱟᱹᱭᱟᱵᱤᱱ ᱛᱚᱵᱮ ᱛᱚᱧ ᱵᱩᱡᱷᱟᱹᱣᱟ ᱟᱫᱚ᱾ ᱪᱮᱫ ᱵᱟᱢ ᱪᱤᱱᱛᱟᱹᱭᱟ, ᱟᱹᱞᱤᱧ ᱢᱟ ᱞᱟᱴᱷᱟ ᱦᱟᱲᱟᱢ ᱜᱮᱯᱮ ᱚᱱᱠᱟ ᱪᱟᱵᱟ ᱠᱮᱫ ᱞᱤᱧᱟ᱾ ᱪᱤᱠᱟᱹ ᱠᱮᱫ ᱛᱮ? ᱦᱮᱸ, ᱫᱚ ᱟᱹᱞᱤᱧ ᱢᱟ ᱨᱟᱭᱵᱟᱨ ᱟᱹᱞᱤᱧ ᱠᱟᱱᱟ᱾ ᱞᱟᱴᱷᱟ ᱦᱟᱲᱟᱢ ᱟᱹᱵᱤᱱ ᱮ ᱨᱟᱭᱵᱟᱨ ᱟᱹᱵᱤᱱ ᱞᱟᱹᱜᱤᱫᱚᱜᱼᱟ᱾ ᱦᱳᱭ᱾ ᱩᱱᱤ ᱞᱟᱴᱷᱟ ᱦᱟᱲᱟᱢ ᱛᱮ ᱥᱮ ᱱᱟᱦᱟᱜ ᱩᱱᱤ ᱟᱹᱵᱤᱱ ᱡᱤᱣᱤ ᱡᱩᱨᱤ ᱱᱟᱦᱟᱜ ᱮ ᱞᱟᱴᱷᱟ ᱟᱹᱵᱤᱱᱟ᱾ ᱥᱮ ᱱᱟᱦᱟᱜ ᱟᱨ ᱪᱮᱫ ᱵᱟᱝ, ᱢᱚᱴᱮ ᱵᱟᱝ᱾ ᱩᱱᱤ ᱫᱚ ᱚᱱᱠᱟᱱ ᱜᱮᱭᱟ, ᱩᱱᱤ ᱪᱤᱞᱤ ᱦᱚᱯᱚᱱ ᱪᱚᱝ, ᱚᱱᱮ ᱦᱟᱱᱛᱮ ᱨᱮ ᱩᱱᱤ ᱟᱹᱰᱤ ᱰᱷᱮᱨ ᱰᱟᱹᱝᱨᱤ ᱠᱚ ᱢᱮᱨᱚᱢ ᱠᱚ ᱢᱮᱱᱟᱜ ᱠᱚᱛᱮ, ᱯᱟᱣᱟᱨ ᱴᱤᱞᱟᱨ ᱠᱚ ᱢᱮᱱᱟᱜ ᱛᱟᱠᱚᱣᱟ᱾ ᱦᱳᱭ, ᱦᱳᱭ᱾ ᱩᱱᱤ ᱯᱟᱨᱮ ᱩᱱ ᱫᱤᱱ ᱠᱷᱚᱱᱮ ᱵᱟᱭ ᱵᱟᱯᱞᱟ ᱫᱟᱲᱮᱭᱟᱭ ᱠᱟᱱᱟ᱾ ᱦᱳᱭ᱾ ᱛᱟᱨᱯᱚᱨᱮ ᱱᱟᱦᱟᱜ ᱦᱟᱸᱰᱮ ᱩᱱᱤ ᱴᱨᱟᱠᱴᱚᱨ ᱢᱮᱱᱟᱜ ᱛᱟᱠᱚ ᱫᱚ ᱢᱚᱬᱮ ᱪᱚᱠᱟ ᱦᱟᱸᱜ᱾ ᱦᱮᱸ᱾ ᱩᱱᱤ ᱦᱚᱸ ᱵᱟᱭ ᱵᱟᱯᱞᱟ ᱫᱟᱲᱮᱭᱟᱭ ᱠᱟᱱᱟ᱾ ᱟᱞᱚᱵᱤᱱ ᱪᱤᱱᱛᱟᱹᱜᱼᱟ᱾ ᱟᱫᱚ? ᱤᱧ ᱢᱮᱱᱟᱹᱧ ᱠᱷᱟᱱ ᱫᱚ ᱟᱞᱚᱵᱤᱱ ᱪᱤᱱᱛᱟᱹᱜᱼᱟ, ᱤᱧ ᱯᱩᱨᱟᱹ ᱟᱹᱰᱤ, ᱟᱹᱰᱤ ᱰᱷᱮᱨ ᱤᱧ ᱪᱤᱱᱛᱟᱹ ᱟᱠᱟᱫᱼᱟ ᱡᱮ ᱱᱩᱭ ᱦᱚᱸᱧ ᱵᱟᱯᱞᱟᱭᱟ, ᱱᱩᱭ ᱦᱚᱸᱧ ᱵᱟᱯᱞᱟᱭᱟ᱾ ᱤᱧ ᱜᱮ ᱱᱟᱦᱟᱜ ᱤᱧ ᱨᱟᱭᱵᱟᱨᱚᱜᱼᱟ ᱵᱟᱠᱷᱟᱱ ᱟᱫᱚ᱾ ᱟᱫᱚ ᱛᱤᱥ ᱠᱚᱛᱮ? ᱦᱟᱯᱮᱧ ᱪᱤᱱᱛᱟᱹ ᱧᱚᱜ ᱞᱮᱜᱮ᱾ ᱰᱟᱺᱜᱩᱣᱟᱹ ᱦᱚᱲ ᱤᱭᱟᱹ ᱨᱮᱵᱤᱱ ᱧᱮᱞ ᱟᱠᱟᱫ ᱠᱚᱣᱟ, ᱩᱱᱠᱩ ᱟᱡ ᱨᱮᱱ ᱢᱟᱱᱮ ᱤᱭᱟᱹᱭᱟ, ᱩᱱᱠᱩ ᱤᱨᱤᱞ ᱠᱩᱲᱤ᱾ ᱤᱨᱤᱞ ᱠᱩᱲᱤ ᱠᱚ᱾ ᱤᱨᱤᱞ ᱠᱩᱲᱤ ᱠᱚ᱾ ᱦᱳᱭ᱾ ᱟᱫᱚ ᱚᱱᱛᱮ ᱢᱟ ᱵᱟᱹᱞᱤᱧ ᱪᱟᱞᱟᱣ ᱟᱠᱟᱱᱟ, ᱟᱹᱞᱤᱧ ᱢᱟ ᱵᱟᱹᱞᱤᱧ ᱧᱮᱞ ᱟᱠᱟᱫᱼᱟ ᱚᱠᱟᱨᱮ ᱱᱟᱹᱭᱦᱟᱹᱨ ᱟᱠᱟᱫᱼᱟ᱾ ᱟᱹᱰᱤ ᱴᱚᱯ ᱴᱚᱯ ᱵᱩᱡᱽ ᱛᱟᱭᱟ᱾ ᱦᱮᱸ ᱪᱚᱝ᱾ ᱚᱠᱟ? ᱴᱚᱯ ᱢᱟᱱᱮ ᱟᱹᱰᱤ ᱴᱚᱯ, ᱢᱟᱱᱮ ᱰᱟᱹᱦᱤ ᱫᱤᱥᱚᱢ, ᱚᱱᱟ ᱵᱩᱨᱩ ᱫᱷᱟᱨᱮ ᱨᱮ ᱱᱟᱹᱭᱦᱟᱹᱨ ᱟᱠᱟᱫᱼᱟᱭ᱾ ᱦᱳᱭ, ᱦᱳᱭ᱾ ᱚᱸᱰᱮ ᱧᱮᱯᱮᱞ ᱤᱧ ᱤᱫᱤ ᱵᱤᱱᱟ᱾ ᱪᱮᱫ ᱵᱤᱱ ᱢᱮᱱᱮᱫᱼᱟ? ᱴᱷᱤᱠ ᱜᱮᱭᱟ ᱛᱚᱵᱮ᱾ ᱟᱫᱚ ᱛᱮᱦᱮᱧ ᱠᱟᱹᱴᱤᱡ ᱵᱤᱱ ᱵᱩᱡᱷᱟᱹᱣ ᱧᱚᱜᱟ᱾ ᱪᱮᱫ ᱵᱤᱱ ᱢᱮᱱᱮᱫᱼᱟ? ᱪᱟᱞᱟᱣ ᱞᱮᱱ ᱜᱮᱵᱚᱱ, ᱚᱱᱟ ᱫᱚ ᱧᱮᱞᱟᱵᱚᱱ᱾ ᱟᱪᱪᱷᱟ, ᱟᱪᱪᱷᱟ᱾ ᱵᱮᱲᱟᱭᱮᱫ ᱠᱟᱹᱱᱟᱹᱧ ᱦᱟᱸᱜ ᱛᱮᱦᱮᱧ ᱫᱚ᱾ ᱭᱟ, ᱵᱩᱡᱷᱟᱹᱣ ᱢᱟᱞᱤᱧ ᱵᱩᱡᱷᱟᱹᱣᱟ, ᱯᱟᱪᱮᱫ ᱞᱟᱴᱷᱟ ᱞᱮᱠᱟᱢ ᱮᱲᱮ ᱞᱤᱧᱟ᱾ ᱭᱟ, ᱤᱧ ᱫᱚ ᱚᱱᱠᱟᱱ ᱦᱚᱲ ᱫᱚᱧ ᱵᱟᱝ ᱠᱟᱱᱟ᱾ ᱤᱧᱟᱹᱜ ᱨᱮᱠᱚᱨᱰ ᱢᱮᱱᱟᱜᱼᱟ ᱯᱨᱟᱭᱟ᱾ ᱦᱮᱸ ᱪᱚᱝ, ᱵᱟᱠᱷᱟᱱ ᱞᱟᱴᱷᱟ ᱞᱮᱠᱟᱢ ᱱᱚᱣᱟ ᱢᱩᱪᱟᱹᱫ ᱠᱷᱚᱱ ᱦᱟᱱᱟ ᱢᱩᱪᱟᱹᱫ ᱤᱧᱟᱹᱜ ᱨᱮᱠᱚᱨᱰ ᱵᱷᱮᱜᱟᱨ ᱜᱮᱭᱟ᱾ ᱟᱹᱵᱤᱱ ᱤᱧ ᱪᱮᱛᱟᱱ ᱨᱮ ᱯᱟᱹᱛᱭᱟᱹᱣ ᱫᱚᱦᱚᱭ ᱵᱤᱱ ᱥᱮ, ᱟᱨᱚ ᱧᱮᱞ ᱵᱤᱱ᱾ ᱵᱟᱢ ᱮᱲᱮᱭᱮᱫ ᱞᱤᱧᱟ ᱛᱚ? ᱢᱚᱴᱮ ᱵᱟᱝᱟ, ᱤᱧ ᱚᱱᱠᱟ ᱮᱲᱮ ᱮᱲᱮ ᱵᱤᱱ ᱧᱮᱞᱤᱧ ᱠᱟᱱᱟ ᱥᱮ ᱪᱮᱫ? ᱦᱳᱭ, ᱮᱱᱛᱮᱫ, ᱵᱟᱠᱷᱟᱱ ᱫᱚ ᱞᱟᱴᱷᱟ ᱞᱮᱠᱟ ᱜᱮ᱾ ᱤᱧ ᱫᱚ ᱮᱲᱮ ᱜᱮ ᱵᱟᱹᱱᱩᱜ ᱛᱤᱧᱟ᱾ ᱤᱧ ᱮᱲᱮ ᱜᱮ ᱵᱟᱹᱱᱩᱜ ᱛᱤᱧᱟ ᱟᱨ ᱤᱧ ᱮᱲᱮ ᱵᱤᱱᱟ᱾ ᱟᱪᱪᱷᱟ, ᱛᱚᱵᱮ ᱴᱷᱤᱠ ᱜᱮᱭᱟ᱾ ᱟᱫᱚ ᱛᱤᱥ ᱠᱚᱛᱮ ᱵᱚ ᱪᱟᱞᱟᱜᱼᱟ? ᱟᱹᱵᱤᱱ ᱢᱟ ᱱᱚᱜᱼᱚ ᱱᱚᱝᱠᱟ ᱫᱚ ᱠᱟᱹᱴᱤᱡ ᱠᱚᱲᱟ ᱠᱩᱲᱤ ᱧᱚᱜ ᱥᱟᱡᱟᱜ ᱵᱤᱱ, ᱵᱩᱡᱷᱟᱹᱣ? ᱟᱪᱪᱷᱟ, ᱟᱪᱪᱷᱟ᱾ ᱪᱟᱞᱟᱜ ᱡᱚᱦᱚᱜ ᱫᱚ ᱱᱟᱦᱟᱜ ᱞᱤᱧ ᱥᱟᱡᱟᱜᱼᱟ, ᱱᱤᱛᱚᱜ ᱜᱮᱥᱮ ᱱᱚᱝᱠᱟ ᱢᱮᱱᱟᱜ ᱞᱤᱧᱟ᱾ ᱠᱚᱲᱟ ᱧᱚᱜ ᱥᱟᱡᱟᱜ ᱵᱤᱱ ᱭᱟ᱾ ᱮᱸᱰᱮ ᱨᱮᱥᱮ ᱛᱚ ᱠᱚ ᱠᱩᱥᱤᱭᱟᱵᱤᱱᱟ᱾ ᱟᱨ ᱫᱤᱱ ᱦᱤᱞᱳᱜ ᱜᱮ ᱚᱱᱠᱟ ᱜᱮ ᱥᱟᱡᱟᱜ ᱵᱤᱱ, ᱟᱹᱣᱨᱤ ᱵᱚᱱ ᱵᱟᱯᱞᱟ ᱵᱤᱱ ᱵᱷᱳᱨ᱾ ᱟᱨ ᱵᱟᱠᱷᱟᱱ ᱫᱚ ᱤᱱᱟᱹ ᱦᱤᱞᱳᱜ ᱛᱮᱫ ᱵᱤᱱ ᱥᱟᱡᱟᱜ ᱢᱟ, ᱟᱫᱚ ᱫᱚᱥᱟᱨ ᱦᱤᱞᱳᱜ ᱠᱚ ᱟᱨ ᱢᱤᱫ ᱫᱤᱱ ᱠᱚ ᱡᱟᱦᱟᱸ ᱛᱤᱥ ᱠᱚᱠᱚ ᱧᱮᱞ ᱵᱤᱱᱟ, ᱤᱱᱟᱹ ᱦᱤᱞᱳᱜ ᱵᱟᱹᱵᱤᱱ ᱥᱟᱡᱟᱣ ᱠᱚᱜᱼᱟ᱾ ᱚᱱᱠᱟ ᱛᱮᱫᱚ ᱚᱱᱟ ᱥᱩᱴ ᱠᱚᱢᱟ ᱦᱚᱨᱚᱜ ᱦᱚᱨᱚᱜ ᱛᱮᱞᱤᱧ ᱦᱮᱲ ᱪᱟᱵᱟ ᱠᱮᱫ ᱫᱚ ᱞᱟᱴᱷᱟ ᱠᱷᱟᱹᱛᱤᱨ ᱜᱮ᱾ ᱤᱥ, ᱟᱹᱵᱤᱱ ᱫᱚ ᱠᱟᱪᱟᱜ ᱟᱹᱵᱤᱱ᱾ ᱠᱟᱪᱟ ᱠᱟᱛᱮᱢ ᱦᱤᱨᱟᱹ ᱢᱟ ᱧᱮᱧᱮᱞ ᱠᱟᱱ ᱜᱮᱭᱟ ᱟᱫᱚ᱾ ᱦᱚᱸ, ᱢᱟ, ᱪᱟᱞᱟᱣ ᱞᱮᱱ ᱜᱤᱧ, ᱦᱮᱸ᱾ ᱦᱳᱭ᱾ ᱚᱱᱮ ᱚᱱᱠᱟ ᱵᱚ ᱨᱚᱯᱚᱲᱮᱱᱟ, ᱟᱫᱚ᱾ ᱦᱳᱭ, ᱦᱳᱭ, ᱛᱚᱵᱮ ᱟᱫᱚ ᱪᱟᱞᱟᱜ ᱢᱮ᱾ ᱦᱚᱸ᱾ ᱪᱮᱞᱮ ᱟᱞᱟᱝ? ᱥᱮᱱᱚᱜᱼᱟ? ᱪᱟᱞᱟᱣ ᱞᱮᱱ ᱜᱮᱞᱟᱝ᱾